ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱠᱟᱹᱧ ᱠᱷᱚᱡᱚᱜᱼᱟ, ᱱᱟᱹᱲᱤ ᱠᱟᱹᱴᱤᱡ ᱠᱷᱟᱨᱟᱯ ᱧᱚᱜ ᱟᱠᱟᱱᱟ, ᱟᱫᱚ ᱡᱟᱦᱟᱸ ᱵᱚᱱ ᱟᱠᱟᱱ ᱜᱮ ᱤᱱᱠᱟᱹ ᱛᱮᱜᱮ ᱱᱟᱥᱮᱱᱟᱜ ᱵᱚᱱ ᱟᱰᱡᱟᱥᱴ ᱧᱚᱜ ᱠᱟᱜᱼᱟ᱾ ᱡᱚᱛᱚ ᱦᱚᱲ ᱠᱚ ᱞᱟᱹᱭᱮᱜᱼᱟ ᱵᱷᱟᱨᱚᱛ ᱫᱤᱥᱚᱢ ᱟᱹᱰᱤ ᱜᱟᱱᱮ ᱰᱮᱵᱷᱞᱚᱯ ᱠᱟᱜᱼᱟ᱾ ᱡᱚᱛᱚ ᱦᱚᱲ ᱢᱮᱱ ᱫᱚ ᱢᱟᱱᱮ ᱡᱟᱦᱟᱸᱭ ᱠᱚ ᱯᱚᱞᱤᱴᱤᱠᱥ ᱨᱮ ᱨᱩᱪᱤ ᱠᱚ ᱫᱚᱦᱚᱭᱮᱜᱼᱟ, ᱯᱚᱞᱤᱴᱤᱠᱥ ᱠᱚ ᱠᱩᱥᱤᱭᱟᱜ ᱠᱟᱱᱟ, ᱟᱨ ᱡᱟᱹᱥᱛᱤ ᱱᱤᱛᱚᱜ ᱡᱟᱦᱟᱸᱭ ᱨᱩᱞᱤᱝ ᱯᱟᱨᱴᱤ ᱢᱮᱱᱟᱭ ᱠᱟᱫᱮᱭᱟ, ᱩᱱᱤ ᱠᱚ ᱠᱩᱥᱤᱭᱟᱭ ᱠᱟᱱᱟ᱾ ᱛᱚ ᱩᱱᱠᱩ ᱠᱚ ᱞᱟᱹᱭᱟ ᱵᱷᱟᱨᱚᱛ ᱫᱤᱥᱚᱢ ᱟᱹᱰᱤ ᱜᱟᱱᱮ ᱰᱮᱵᱷᱞᱚᱯ ᱠᱟᱜᱼᱟ᱾ ᱥᱳᱥᱟᱞ ᱢᱤᱰᱤᱭᱟ ᱨᱮ ᱢᱤᱫᱴᱟᱝ ᱱᱚᱝᱠᱟᱱᱟᱜ ᱵᱷᱤᱰᱤᱭᱳ ᱟᱹᱪᱩᱨ ᱵᱟᱲᱟᱜ ᱠᱟᱱᱟ, ᱟᱹᱰᱤ ᱜᱟᱱ ᱦᱚᱲ ᱠᱚ ᱴᱨᱚᱞᱮᱜᱼᱟ᱾ ᱛᱚ ᱚᱱᱟ ᱵᱷᱤᱰᱤᱭᱳ ᱠᱟᱹᱴᱤᱡ ᱤᱧ ᱧᱮᱞ ᱦᱚᱪᱚ ᱵᱚᱱ ᱛᱟᱵᱚᱱᱟ, ᱪᱮᱫ ᱠᱟᱱᱟ, ᱛᱤᱱᱟᱹᱜ ᱮ ᱰᱮᱵᱷᱞᱚᱯ ᱠᱟᱜᱼᱟᱭ ᱵᱷᱟᱨᱚᱛ ᱫᱤᱥᱚᱢ, ᱚᱱᱟ ᱨᱮᱱᱟᱜ ᱪᱤᱛᱟᱹᱨ ᱠᱟᱱᱟ᱾ ᱚᱱᱟ ᱫᱚ ᱠᱟᱹᱴᱤᱡ ᱵᱚᱱ ᱧᱮᱞ ᱧᱚᱜᱟ᱾ ᱱᱤᱛᱚᱜ ᱱᱚᱜᱼᱚᱭ ᱱᱚᱣᱟ ᱧᱮᱞ ᱛᱟᱵᱚᱱ ᱯᱮ, ᱱᱚᱣᱟ ᱫᱚ ᱟᱵᱚ ᱵᱷᱟᱨᱚᱛ ᱫᱤᱥᱚᱢ ᱛᱟᱞᱟ ᱨᱮᱱᱟᱜ ᱪᱤᱛᱟᱹᱨ ᱠᱟᱱᱟ᱾ ᱱᱚᱣᱟ ᱵᱷᱤᱰᱤᱭᱳ ᱨᱮᱯᱮ ᱧᱮᱞ ᱫᱟᱲᱮᱭᱟᱜ ᱠᱟᱱ ᱛᱟᱵᱚᱱᱟ, ᱢᱤᱫᱴᱟᱝ ᱵᱤᱞᱰᱤᱝ ᱨᱮ ᱥᱮᱸᱜᱮᱞ ᱞᱟᱜᱟᱣ ᱟᱠᱟᱱᱟ, ᱯᱩᱨᱟᱹ ᱪᱮᱛᱟᱱ ᱯᱷᱞᱳᱨ ᱨᱮ᱾ ᱪᱮᱛᱟᱱ ᱯᱷᱞᱳᱨ ᱢᱮᱱᱫᱚ ᱱᱚᱣᱟ ᱫᱚ ᱦᱟᱸᱜ 12 ᱛᱟᱞᱟ ᱵᱤᱞᱰᱤᱝ ᱠᱟᱱᱟ᱾ ᱟᱨ ᱯᱷᱟᱭᱟᱨ ᱵᱟᱞᱟ ᱡᱟᱦᱟᱸᱭ ᱢᱮᱱᱟᱜ ᱠᱚᱣᱟ, ᱯᱟᱭᱤᱯ ᱛᱮ ᱫᱟᱜ ᱠᱚ ᱥᱯᱨᱮᱭᱮᱜᱼᱟ, ᱛᱩᱨᱩᱭ ᱛᱟᱞᱟ ᱫᱷᱟᱹᱵᱤᱡ ᱜᱮ ᱫᱟᱜ ᱫᱚ ᱥᱮᱴᱮᱨᱚᱜ ᱠᱟᱱᱟ᱾ ᱟᱨ ᱛᱩᱨᱩᱭ ᱛᱟᱞᱟ ᱫᱚ ᱪᱤᱠᱟᱹᱛᱮᱢ ᱥᱮᱴᱮᱨᱟ? ᱟᱭᱰᱤᱭᱟ ᱦᱚᱸ ᱵᱟᱹᱱᱩᱜᱼᱟ, ᱥᱮ ᱯᱟᱭᱤᱯ ᱦᱚᱸ ᱵᱟᱹᱱᱩᱜᱼᱟ᱾ ᱯᱟᱭᱤᱯ ᱪᱤᱠᱟᱹᱛᱮ ᱪᱮᱛᱟᱱ ᱪᱟᱞᱟᱜᱼᱟ, ᱚᱱᱟ ᱨᱮᱱᱟᱜ ᱵᱩᱫᱷᱤ ᱵᱟᱹᱱᱩᱜ ᱠᱟᱜᱼᱟ᱾ ᱱᱚᱜᱼᱚ ᱱᱚᱣᱟ ᱫᱚ ᱦᱩᱭᱩᱜ ᱠᱟᱱᱟ ᱵᱷᱟᱨᱚᱛ ᱫᱤᱥᱚᱢ ᱨᱮᱱᱟᱜ ᱰᱮᱵᱷᱞᱚᱯ᱾ ᱢᱟᱱᱮ ᱞᱟᱡᱟᱣ ᱦᱚᱸ ᱵᱟᱠᱚ ᱵᱩᱡᱷᱟᱹᱣᱮᱜᱼᱟ ᱩᱱᱠᱩ ᱯᱷᱟᱭᱟᱨ ᱰᱤᱯᱟᱨᱴᱢᱮᱱᱴ ᱵᱟᱞᱟ᱾ ᱱᱚᱛᱮ ᱢᱟ ᱵᱟᱝ ᱥᱮᱴᱮᱨᱚᱜᱼᱟ ᱯᱮ ᱵᱟᱲᱟᱭ ᱜᱮᱭᱟ, ᱱᱩᱱᱟᱹᱜ ᱥᱟᱺᱜᱤᱧ ᱵᱟᱝ ᱥᱮᱴᱮᱨᱚᱜᱼᱟ᱾ ᱟᱫᱚ ᱪᱮᱫᱟᱜ ᱯᱮ ᱫᱮᱠᱷᱟᱣ ᱵᱟᱲᱟᱭᱮᱫ ᱛᱟᱯᱮᱭᱟ? ᱪᱮᱫ ᱵᱟᱠᱷᱨᱟ? ᱥᱮᱸᱜᱮᱞ ᱞᱟᱜᱟᱣ ᱠᱟᱱᱟ 12 ᱯᱷᱞᱳᱨ ᱨᱮ, ᱟᱯᱮ ᱯᱮ ᱫᱮᱠᱷᱟᱭᱮᱜᱼᱟ 6th floor ᱨᱮ᱾ ᱪᱤᱠᱟᱹ ᱜᱟᱱᱚᱜᱼᱟ? ᱚᱠᱚᱭ ᱛᱟᱨ ᱵᱷᱤᱰᱤᱭᱳ ᱠᱚ ᱩᱴᱷᱟᱹᱣ ᱠᱮᱫ ᱛᱮ ᱥᱳᱥᱟᱞ ᱢᱤᱰᱤᱭᱟ ᱨᱮᱠᱚ ᱟᱯᱞᱳᱰ ᱠᱮᱫ, ᱡᱚᱛᱚ ᱦᱚᱲ ᱠᱚ ᱴᱨᱚᱞᱮᱜᱼᱟ᱾ ᱧᱮᱞ ᱛᱟᱵᱚᱱ ᱯᱮ ᱵᱷᱟᱨᱚᱛ ᱫᱤᱥᱚᱢ ᱚᱠᱟ ᱞᱮᱠᱟᱭ ᱰᱮᱵᱷᱞᱚᱯ ᱠᱟᱜᱼᱟᱭ᱾ ᱟᱵᱚ ᱵᱚᱱ ᱞᱟᱹᱭᱮᱜᱼᱟ ᱥᱮ ᱟᱹᱰᱤ ᱜᱟᱱᱮ ᱰᱮᱵᱷᱞᱚᱯ ᱠᱟᱜᱼᱟᱭ᱾ ᱟᱵᱚ ᱢᱮᱱᱫᱚ ᱱᱩᱠᱩ ᱨᱩᱞᱤᱝ ᱯᱟᱨᱴᱤ, ᱡᱟᱦᱟᱸᱭ ᱥᱚᱨᱠᱟᱨ ᱨᱮ ᱢᱮᱱᱟᱭ ᱡᱟᱦᱟᱸᱭ ᱯᱟᱨᱴᱤ, ᱩᱱᱠᱩ ᱡᱟᱹᱥᱛᱤ ᱠᱚ ᱞᱟᱹᱭᱟ ᱵᱷᱟᱨᱚᱛ ᱫᱤᱥᱚᱢ ᱟᱹᱰᱤ ᱜᱟᱱᱮ ᱰᱮᱵᱷᱞᱚᱯ ᱠᱟᱜᱼᱟᱭ᱾ ᱢᱤᱫᱴᱮᱱ ᱥᱮᱸᱜᱮᱞ ᱵᱟᱠᱚ ᱤᱬᱤᱡ ᱫᱟᱲᱮᱭᱟᱜ ᱠᱟᱱᱟ, ᱛᱚᱵᱮ ᱫᱚ ᱛᱤᱱᱟᱹᱜ ᱮ ᱰᱮᱵᱷᱞᱚᱯ ᱠᱟᱜᱼᱟᱭ? ᱥᱮᱸᱜᱮᱞ ᱢᱤᱫᱴᱟᱝ ᱵᱟᱝ ᱤᱬᱤᱡᱚᱜ ᱠᱟᱱᱟ᱾ ᱚᱱᱟ ᱨᱮᱱᱟᱜ ᱯᱨᱚᱥᱮᱥ ᱵᱟᱠᱚ ᱵᱟᱲᱟᱭ ᱠᱟᱜᱼᱟ᱾ ᱪᱤᱠᱟᱹᱛᱮ ᱪᱮᱛᱟᱱ ᱯᱷᱞᱳᱨ ᱨᱮ ᱢᱟᱱᱮ ᱫᱟᱜ ᱵᱚᱱ ᱥᱮᱴᱮᱨᱟ? 12 ᱯᱷᱞᱳᱨ ᱛᱮ ᱪᱤᱠᱟᱹᱛᱮ ᱫᱟᱜ ᱵᱚᱱ ᱥᱮᱴᱮᱨᱟ? ᱟᱵᱚ ᱢᱟ ᱞᱟᱛᱟᱨ ᱨᱮ ᱢᱮᱱᱟᱜ ᱵᱚᱱᱟ᱾ ᱛᱚ ᱟᱨ ᱢᱤᱫᱴᱟᱝ ᱪᱤᱛᱟᱹᱨᱤᱧ ᱧᱮᱞ ᱦᱚᱪᱚᱭᱮᱫ ᱵᱚᱱ ᱛᱟᱵᱚᱱᱟ᱾ ᱱᱚᱣᱟ ᱫᱚ ᱦᱩᱭᱩᱜ ᱠᱟᱱᱟ ᱪᱟᱭᱱᱟ ᱨᱮᱱᱟᱜ᱾ ᱟᱨ ᱱᱚᱣᱟ ᱨᱮ ᱧᱮᱞ ᱛᱟᱵᱚᱱ ᱯᱮ, ᱩᱱᱟᱹᱜ ᱪᱮᱛᱟᱱ ᱵᱤᱞᱰᱤᱝ ᱨᱮ ᱥᱮᱸᱜᱮᱞ ᱞᱟᱜᱟᱣ ᱟᱠᱟᱱᱟ᱾ ᱞᱟᱛᱟᱨ ᱠᱷᱚᱡ ᱩᱱᱠᱩ ᱦᱚᱸᱠᱚ ᱵᱟᱲᱟᱭᱟ ᱯᱟᱭᱤᱯ ᱵᱟᱝ ᱥᱮᱴᱮᱨᱚᱜᱼᱟ, ᱩᱱᱠᱩ ᱴᱷᱮᱡ ᱦᱚᱸ ᱞᱟᱛᱟᱨ ᱠᱷᱚᱡ ᱥᱯᱨᱮ ᱵᱟᱠᱷᱨᱟ ᱯᱟᱭᱤᱯ ᱵᱟᱹᱱᱩᱜ ᱠᱟᱜᱼᱟ᱾ ᱢᱮᱱᱠᱷᱟᱱ ᱚᱱᱟ ᱨᱮᱱᱟᱜ ᱵᱩᱫᱽᱫᱷᱤ ᱫᱚ ᱢᱮᱱᱟᱜ ᱛᱟᱠᱚᱣᱟ ᱡᱮ ᱪᱤᱠᱟᱹᱛᱮ ᱪᱮᱛᱟᱱ ᱨᱮᱱᱟᱜ ᱥᱮᱸᱜᱮᱞ ᱵᱚᱱ ᱤᱬᱤᱡ ᱫᱟᱲᱮᱭᱟᱜᱼᱟ᱾ ᱟᱨ ᱚᱱᱟ ᱠᱟᱹᱢᱤ ᱠᱟᱛᱮ ᱠᱚ ᱫᱮᱠᱷᱟᱣ ᱠᱮᱜᱼᱟ᱾ ᱰᱨᱳᱱ ᱠᱚ ᱥᱮᱴᱤᱝ ᱠᱟᱜᱼᱟ᱾ ᱟᱵᱚ ᱫᱚ ᱰᱨᱳᱱ ᱫᱚᱵᱚᱱ ᱧᱮᱞ ᱵᱟᱲᱟ ᱠᱟᱜᱼᱟ ᱵᱟᱯᱞᱟ ᱚᱲᱟᱜ ᱠᱚᱨᱮ ᱠᱤᱝᱵᱟ ᱯᱷᱤᱞᱢ ᱥᱩᱴᱤᱝ ᱠᱚᱨᱮ, ᱪᱮᱛᱟᱱ ᱠᱷᱚᱡ ᱦᱤᱡᱩᱜᱼᱟ, ᱦᱤᱨᱳ ᱦᱤᱨᱳᱭᱤᱱ ᱠᱚᱠᱚ ᱩᱴᱷᱟᱹᱣ ᱠᱚᱣᱟ᱾ ᱵᱟᱯᱞᱟ ᱚᱲᱟᱜ ᱨᱮ ᱮᱱᱮᱡ ᱟᱠᱷᱲᱟ ᱠᱚ ᱟᱨ ᱵᱟᱝ ᱡᱟᱦᱟᱸᱭ ᱠᱚ ᱵᱟᱯᱞᱟᱜ ᱠᱟᱱᱟ, ᱵᱟᱹᱦᱩ ᱡᱟᱢᱟᱭ, ᱩᱱᱠᱩ ᱠᱚᱠᱚ ᱩᱴᱷᱟᱹᱣ ᱠᱚᱣᱟ᱾ ᱢᱮᱱᱠᱷᱟᱱ ᱰᱨᱳᱱ ᱛᱮ ᱥᱮᱸᱜᱮᱞ ᱤᱬᱤᱡ ᱫᱚ ᱦᱟᱸᱜ ᱵᱟᱵᱚᱱ ᱧᱮᱞ ᱜᱚᱫ ᱠᱟᱜ ᱠᱚᱣᱟ᱾ ᱤᱧ ᱦᱚᱸ ᱵᱟᱹᱧ ᱧᱮᱞ ᱠᱟᱜ, ᱯᱷᱟᱥᱴ ᱴᱟᱭᱤᱢ ᱵᱟᱠᱷᱨᱟᱧ ᱧᱮᱞᱮᱜᱼᱟ᱾ ᱧᱮᱞ ᱛᱟᱵᱚᱱ ᱯᱮ ᱚᱠᱟ ᱞᱮᱠᱟ ᱰᱨᱳᱱ ᱛᱮ ᱥᱮᱸᱜᱮᱞ ᱠᱚ ᱤᱬᱤᱡᱮᱜᱼᱟ᱾ ᱚᱠᱟᱨᱮ? ᱪᱟᱭᱱᱟ ᱨᱮ᱾ ᱛᱚ ᱵᱷᱟᱨᱚᱛ ᱫᱤᱥᱚᱢ ᱨᱮᱱ ᱱᱚᱣᱟ ᱧᱮᱞ ᱠᱟᱛᱮ ᱪᱮᱫᱚᱜ ᱠᱟᱛᱷᱟ ᱥᱮ ᱵᱟᱝ? ᱱᱟᱛᱮ ᱢᱟ ᱟᱭᱰᱤᱭᱟ ᱵᱟᱹᱱᱩᱜ ᱛᱟᱢᱟ, ᱛᱚᱵᱮ ᱫᱚ ᱪᱮᱫᱚᱜ ᱢᱮ ᱟᱨ ᱢᱤᱫ ᱦᱚᱲ ᱴᱷᱮᱡ ᱠᱷᱚᱡ, ᱚᱠᱚᱭ ᱵᱟᱰᱟᱭ ᱠᱟᱜᱼᱟᱭ ᱚᱱᱟ ᱨᱮᱱᱟᱜ, ᱚᱠᱚᱭ ᱴᱷᱮᱡ ᱟᱭᱰᱤᱭᱟ ᱢᱮᱱᱟᱜᱼᱟ᱾ ᱪᱮᱫ ᱦᱚᱸ ᱵᱟᱝᱟ, ᱴᱟᱠᱟ ᱢᱮᱱᱟᱜᱼᱟ, ᱯᱩᱭᱥᱟᱹ ᱢᱮᱱᱟᱜᱼᱟ, ᱪᱮᱫ ᱠᱤᱨᱤᱧ ᱛᱮ ᱵᱟᱝ ᱧᱟᱢᱚᱜᱼᱟ? ᱡᱟᱦᱟᱸᱭ ᱠᱚ ᱵᱮᱱᱟᱣᱮᱜᱼᱟ, ᱠᱤᱝᱵᱟ ᱚᱱᱟ ᱟᱭᱰᱤᱭᱟ ᱛᱮ ᱟᱵᱚ ᱦᱚᱸ ᱡᱩᱫᱤ ᱱᱚᱰᱮ ᱵᱚᱱ ᱤᱢᱯᱞᱤᱢᱮᱱᱴᱟ, ᱵᱟᱝ ᱜᱟᱱᱚᱜᱼᱟ? ᱢᱮᱱᱠᱷᱟᱱ ᱵᱟᱝ, ᱚᱱᱟ ᱫᱚ ᱟᱵᱚ ᱫᱚ ᱵᱟᱵᱚᱱ ᱠᱚᱨᱟᱣᱟ᱾ ᱟᱵᱚ ᱫᱚ ᱡᱟᱦᱟᱸ ᱞᱮᱠᱟ ᱥᱤᱥᱴᱮᱢ ᱢᱮᱱᱟᱜᱼᱟ, ᱤᱱᱠᱟᱹ ᱜᱮ, ᱪᱮᱫ ᱦᱚᱸ ᱪᱮᱧᱡᱽ ᱪᱟᱧᱡᱽ ᱫᱚ ᱵᱟᱝ᱾ ᱴᱮᱠᱱᱳᱞᱚᱡᱤ ᱨᱮ ᱱᱩᱱᱟᱹᱜ ᱛᱟᱭᱚᱢ ᱨᱮ ᱢᱮᱱᱟᱜ ᱵᱚᱱᱟ, ᱞᱟᱡᱟᱣ ᱜᱮ ᱵᱩᱡᱷᱟᱹᱜᱼᱟ᱾ ᱡᱷᱚᱛᱚ ᱡᱤᱱᱤᱥ ᱪᱟᱭᱱᱟ ᱠᱷᱚᱡ ᱮᱠᱥᱯᱳᱨᱴᱚᱜ ᱠᱟᱱᱟ᱾ ᱟᱵᱚ ᱵᱷᱟᱨᱚᱛ ᱫᱤᱥᱚᱢ ᱛᱟᱞᱟ ᱨᱮᱫᱚ ᱵᱟᱹᱱᱩᱜ ᱠᱟᱜᱼᱟ᱾ ᱢᱟᱱᱮ ᱵᱩᱫᱷᱤ ᱵᱟᱹᱱᱩᱜᱼᱟ ᱥᱮ ᱡᱤᱱᱤᱥ ᱯᱚᱛᱚᱨ ᱵᱟᱹᱱᱩᱜᱼᱟ, ᱤᱧ ᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜᱼᱟ᱾ ᱟᱨ ᱡᱩᱫᱤ ᱵᱟᱹᱱᱩᱜᱼᱟ, ᱵᱟᱦᱨᱮ ᱫᱤᱥᱚᱢ ᱠᱷᱚᱱ ᱢᱚᱜᱟᱣ ᱯᱮ, ᱚᱱᱛᱮ ᱛᱮᱦᱚᱸ ᱵᱟᱝᱟ᱾ ᱱᱚᱣᱟ ᱥᱮᱸᱜᱮᱞ ᱤᱬᱤᱡᱟᱜ ᱜᱮ ᱡᱩᱫᱤ ᱵᱚᱱ ᱠᱚᱢᱯᱮᱭᱟᱨᱟ, ᱢᱟᱱᱮ ᱚᱠᱟ ᱞᱮᱠᱟ ᱧᱮᱞ ᱛᱟᱵᱚᱱ ᱯᱮ, ᱡᱟᱦᱟᱸᱭ ᱦᱚᱸ ᱡᱩᱫᱤ ᱱᱚᱣᱟ ᱧᱮᱞᱟᱭ, ᱟᱹᱰᱤ ᱵᱚᱠᱟᱭ ᱫᱳᱥ ᱵᱚᱱᱟᱭ᱾ ᱵᱷᱟᱨᱚᱛ ᱫᱤᱥᱚᱢ ᱨᱮᱱ ᱫᱚ ᱱᱚᱜᱼᱚ ᱱᱚᱝᱠᱟ ᱯᱟᱭᱤᱯ ᱛᱮ ᱫᱟᱜ ᱠᱚ ᱤᱬᱤᱡᱮᱜᱼᱟ, ᱢᱟᱱᱮ ᱟᱫᱷᱟ ᱫᱷᱟᱹᱵᱤᱡ ᱦᱚᱸ ᱵᱟᱝ ᱥᱮᱴᱮᱨᱚᱜ ᱠᱟᱱᱟ᱾ ᱱᱟᱛᱮ ᱫᱚ ᱵᱤᱞᱰᱤᱝ ᱫᱚᱢ ᱵᱮᱱᱟᱣᱮᱜᱼᱟ 10-15 ᱛᱟᱞᱟ, ᱥᱮᱸᱜᱮᱞ ᱤᱬᱤᱡ ᱵᱟᱠᱷᱨᱟ ᱯᱟᱭᱤᱯ ᱫᱚ ᱵᱟᱹᱱᱩᱜ ᱛᱟᱢᱟ᱾ ᱪᱟᱭᱱᱟ ᱨᱮᱫᱚ ᱰᱨᱳᱱ ᱛᱮᱠᱚ ᱤᱬᱤᱡᱮᱜᱼᱟ᱾ ᱛᱤᱱᱟᱹᱜ ᱰᱮᱵᱷᱞᱚᱯ ᱧᱮᱞ ᱛᱟᱵᱚᱱ ᱯᱮ, ᱛᱤᱱᱟᱹᱜ ᱰᱮᱵᱷᱞᱚᱯ᱾ ᱟᱨ ᱟᱵᱚ ᱫᱚ ᱪᱮᱫ ᱦᱚᱸ ᱵᱟᱹᱱᱩᱜ᱾ ᱟᱨ ᱱᱚᱝᱠᱟ ᱛᱮᱢ ᱞᱟᱹᱭᱚᱜᱼᱟ, ᱟᱹᱰᱤ ᱜᱟᱱ ᱵᱚᱱ ᱰᱮᱵᱷᱞᱚᱯ ᱠᱟᱜᱼᱟ, ᱟᱹᱰᱤ ᱜᱟᱱ᱾ ᱪᱮᱫ ᱰᱮᱵᱷᱞᱚᱯ ᱛᱟᱢ? ᱠᱟᱨᱚᱱ ᱫᱚ ᱦᱩᱭᱩᱜ ᱠᱟᱱᱟ, ᱱᱚᱣᱟ ᱨᱮᱱᱟᱜ ᱠᱟᱨᱚᱱᱤᱧ ᱯᱟᱱᱛᱮ ᱵᱟᱲᱟ ᱠᱮᱜᱼᱟ᱾ ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚ ᱢᱟᱱᱮ ᱢᱩᱨᱩᱠ ᱢᱩᱨᱩᱠ ᱠᱚ ᱟᱹᱰᱤᱜᱟᱱ ᱯᱚᱞᱤᱴᱤᱠᱟᱞ ᱞᱤᱰᱟᱨ ᱵᱚᱱ ᱵᱟᱪᱷᱟᱣᱮᱫ ᱠᱚᱣᱟ᱾ ᱵᱟᱪᱷᱟᱣ ᱢᱟ ᱵᱟᱵᱚᱱ ᱵᱟᱪᱷᱟᱣᱮᱫ ᱠᱚᱣᱟ, ᱟᱠᱚ ᱛᱮᱠᱚ ᱛᱤᱸᱜᱩᱱ ᱠᱟᱱᱟ᱾ ᱤᱱᱟᱹ ᱛᱟᱭᱚᱢ ᱵᱷᱳᱴ ᱵᱚᱱ ᱮᱢᱟ ᱠᱚ ᱠᱟᱱᱟ᱾ ᱞᱚᱴᱨᱤ ᱞᱮᱠᱟ ᱥᱤᱥᱴᱮᱢ, ᱵᱟᱭ ᱪᱟᱱᱥ ᱠᱚ ᱫᱟᱲᱮᱜ ᱠᱟᱱᱟ᱾ ᱟᱫᱚ ᱩᱱᱤ ᱢᱩᱨᱩᱠ ᱱᱮᱛᱟ ᱫᱚ ᱪᱮᱫ ᱮ ᱪᱤᱠᱟᱹᱭᱟ? ᱮᱡᱩᱠᱮᱥᱚᱱ ᱪᱮᱛᱟᱱ ᱨᱮ ᱜᱮᱭᱟᱱ ᱵᱟᱹᱱᱩᱜ ᱛᱟᱭᱟ, ᱜᱤᱫᱽᱨᱟᱹ ᱯᱟᱲᱦᱟᱣ ᱞᱮᱠᱷᱟᱱ ᱪᱮᱫ ᱵᱮᱱᱤᱯᱷᱤᱴ ᱦᱩᱭᱩᱜᱼᱟ, ᱚᱱᱟ ᱜᱮᱭᱟᱱ ᱵᱟᱹᱱᱩᱜ ᱛᱟᱭᱟ᱾ ᱚᱱᱟ ᱠᱷᱟᱹᱛᱤᱨ ᱟᱵᱚ ᱫᱚ ᱯᱟᱹᱪᱷᱞᱟᱹ ᱥᱮᱱ ᱜᱮᱵᱚᱱ ᱥᱮᱱᱚᱜ ᱠᱟᱱᱟ, ᱢᱟᱲᱟᱝ ᱥᱮᱱ ᱫᱚ ᱵᱟᱝᱟ, ᱯᱟᱹᱪᱷᱞᱟᱹ ᱥᱮᱱ᱾ ᱢᱮᱱᱠᱷᱟᱱ ᱞᱟᱹᱭ ᱨᱮᱫᱚ ᱟᱹᱰᱤ ᱜᱟᱱ ᱵᱚᱱ ᱩᱱᱱᱚᱛᱤᱭᱮᱫᱼᱟ, ᱨᱤᱭᱮᱞ ᱨᱮᱫᱚ ᱟᱵᱚ ᱫᱚ ᱯᱟᱹᱪᱷᱞᱟᱹ ᱥᱮᱱ ᱵᱚᱱ ᱥᱮᱱᱚᱜ ᱠᱟᱱᱟ᱾ ᱱᱚᱣᱟ ᱥᱤᱪᱩᱭᱮᱥᱚᱱ ᱠᱚ ᱧᱮᱞᱛᱮ ᱟᱹᱰᱤ ᱫᱩᱠᱤᱧ ᱵᱩᱡᱷᱟᱹᱣᱟ᱾ ᱱᱚᱜᱼᱚᱭ ᱱᱚᱝᱠᱟ ᱵᱷᱟᱨᱚᱛ ᱫᱤᱥᱚᱢ ᱛᱟᱞᱟ ᱨᱮᱫᱚ ᱪᱟᱹᱞᱩ ᱟᱠᱟᱱᱟ᱾ ᱡᱩᱫᱤ ᱚᱱᱟ ᱠᱮᱥ ᱨᱮ ᱢᱤᱫᱴᱟᱝ ᱮᱡᱩᱠᱮᱴᱮᱰ ᱯᱚᱞᱤᱴᱤᱠᱟᱞ ᱞᱤᱰᱟᱨ ᱮ ᱛᱟᱦᱮᱸ ᱠᱚᱜᱼᱟᱭ, ᱠᱚᱢ ᱥᱮ ᱠᱚᱢ ᱮᱴᱟᱜ ᱡᱤᱱᱤᱥ ᱵᱟᱠᱷᱨᱟ ᱵᱟᱭ ᱠᱟᱹᱢᱤ ᱨᱮᱦᱚᱸ, ᱩᱱᱤ ᱵᱟᱰᱟᱭᱟᱭ ᱮᱡᱩᱠᱮᱥᱚᱱ ᱨᱮᱱᱟᱜ ᱯᱟᱣᱟᱨ ᱪᱮᱫ ᱠᱟᱱᱟ᱾ ᱚᱞ ᱯᱟᱲᱦᱟᱣ ᱵᱟᱠᱷᱨᱟ ᱡᱟᱦᱟᱱᱟᱜ ᱜᱮ ᱠᱟᱹᱢᱤᱭᱟᱭ᱾ ᱟᱨ ᱢᱩᱨᱩᱠᱷᱤ ᱫᱚ ᱚᱱᱟ ᱫᱚ ᱵᱟᱭ ᱠᱟᱹᱢᱤᱭᱟ᱾ ᱩᱱᱤ ᱫᱚᱭ ᱞᱟᱹᱭᱟᱭ ᱥᱟᱨᱟ ᱜᱷᱟᱹᱲᱤ ᱵᱷᱚᱜᱚᱵᱟᱱ ᱜᱚᱰ ᱡᱚᱦᱟᱨᱟᱭ ᱯᱮ, ᱥᱟᱨᱟ ᱜᱷᱟᱹᱲᱤ ᱢᱩᱱᱫᱽᱨᱤ ᱵᱮᱱᱟᱣ ᱯᱮ, ᱢᱚᱥᱡᱤᱫ ᱵᱮᱱᱟᱣ ᱯᱮ, ᱚᱠᱟᱨᱮ ᱪᱮᱫ ᱢᱚᱴᱷᱚ ᱵᱮᱱᱟᱣ ᱯᱮ, ᱤᱱᱟᱹ ᱠᱷᱟᱱ ᱫᱚ ᱪᱮᱫ ᱵᱨᱮᱱ ᱰᱮᱵᱷᱞᱚᱯᱚᱜᱼᱟ ᱥᱟᱨᱟ ᱜᱷᱟᱹᱲᱤ᱾ ᱡᱚᱦᱟᱨᱟᱭ ᱯᱮ, ᱵᱚᱸᱜᱟᱭ ᱯᱮ, ᱵᱨᱮᱱ ᱰᱮᱵᱷᱞᱚᱯᱚᱜᱼᱟ ᱟᱡ ᱛᱮᱜᱮ᱾ ᱟᱫᱚ ᱚᱱᱟ ᱡᱚᱦᱟᱨ ᱥᱟᱞᱟᱜ ᱛᱮ ᱦᱟᱸᱰᱮ ᱡᱮ ᱯᱷᱤᱞᱰ ᱨᱮ ᱠᱟᱹᱢᱤ ᱦᱩᱭᱩᱜᱼᱟ, ᱚᱱᱟ ᱱᱚᱞᱮᱡᱽ ᱫᱚ ᱵᱟᱹᱱᱩᱜ ᱠᱟᱜᱼᱟ᱾ ᱟᱵᱚ ᱫᱚ ᱪᱮᱫ ᱠᱷᱟᱹᱞᱤ ᱡᱚᱦᱟᱨ, ᱵᱤᱥᱣᱟᱥ ᱫᱚᱦᱚᱭ ᱢᱮ ᱪᱚᱴ ᱪᱟᱸᱫᱚ ᱪᱮᱛᱟᱱ ᱨᱮ, ᱤᱱᱟᱹ ᱵᱟᱫᱮ ᱫᱚ ᱟᱢ ᱫᱚ ᱠᱟᱹᱢᱤ ᱢᱮ ᱯᱷᱤᱞᱰ ᱨᱮ᱾ ᱪᱮᱫᱟᱜ ᱥᱮ ᱵᱟᱠᱚ ᱞᱟᱹᱭᱟ, ᱠᱚᱨᱢᱚ ᱦᱤ ᱵᱷᱚᱜᱚᱵᱟᱱ, ᱠᱚᱨᱚᱢ ᱜᱮ ᱪᱚᱴ ᱪᱟᱸᱫᱚ ᱫᱚ᱾ ᱟᱢ ᱡᱩᱫᱤ ᱵᱟᱢ ᱠᱟᱹᱢᱤᱭᱟ, ᱫᱩᱲᱩᱵ ᱠᱟᱛᱮ ᱠᱷᱟᱹᱞᱤ ᱪᱚᱴ ᱪᱟᱸᱫᱚᱢ ᱦᱚᱦᱚᱭᱟ, ᱵᱷᱚᱜᱚᱵᱟᱱ ᱜᱟᱹᱰᱤ ᱤᱢᱟᱹᱧ ᱢᱮ, ᱵᱷᱚᱜᱚᱵᱟᱱ 1 ᱞᱟᱠᱷ ᱴᱟᱠᱟ ᱤᱢᱟᱹᱧ ᱢᱮ, ᱵᱷᱚᱜᱚᱵᱟᱱ ᱤᱧ ᱫᱚ ᱚᱲᱟᱜ ᱨᱮ ᱡᱚᱢᱟᱜ ᱵᱟᱹᱱᱩᱜ ᱠᱟᱜᱼᱟ, ᱟᱹᱜᱩ ᱦᱚᱴᱚᱣᱟᱹᱧ ᱢᱮ, ᱪᱮᱫ ᱦᱚᱸ ᱵᱟᱝ ᱦᱤᱡᱩᱜᱼᱟ᱾ ᱟᱢ ᱱᱤᱡᱮᱛᱮ ᱠᱟᱹᱢᱤ ᱦᱩᱭᱟᱢᱟ, ᱱᱤᱡᱮᱛᱮ ᱪᱟᱣᱞᱮ ᱟᱹᱜᱩ ᱦᱩᱭᱟᱢᱟ, ᱵᱟᱠᱷᱟᱡ ᱱᱤᱡᱮᱛᱮ ᱯᱟᱲᱦᱟᱣ ᱦᱩᱭᱟᱢᱟ ᱪᱟᱹᱠᱨᱤ ᱵᱟᱠᱷᱨᱟ, ᱱᱤᱡᱮᱛᱮ ᱯᱚᱨᱤᱥᱨᱚᱢ ᱦᱩᱭᱟᱢᱟ ᱴᱟᱠᱟ ᱯᱩᱭᱥᱟᱹ ᱨᱳᱡᱽᱜᱟᱨ ᱵᱟᱠᱷᱨᱟ᱾ ᱠᱷᱟᱹᱞᱤ ᱯᱟᱹᱛᱭᱟᱹᱣ ᱛᱮ ᱫᱚᱦᱚ ᱠᱟᱜ ᱢᱮ, ᱵᱟᱝᱟ ᱤᱧ ᱫᱚ ᱪᱚᱴ ᱪᱟᱸᱫᱚ ᱜᱮ ᱟᱥᱤᱨᱵᱟᱫᱤᱧ ᱠᱟᱱᱟ᱾ ᱛᱚ ᱱᱚᱜᱼᱚ ᱱᱚᱝᱠᱟ ᱠᱟᱛᱷᱟ, ᱫᱤᱥᱚᱢ ᱯᱩᱨᱟᱹ ᱵᱚᱨᱵᱟᱫ ᱪᱟᱵᱟᱜ ᱠᱟᱱᱟ᱾ ᱢᱟᱱᱮ ᱪᱟᱭᱱᱟ ᱚᱠᱟᱨᱮ ᱥᱮᱴᱮᱨ ᱠᱮᱜᱼᱟᱭ, ᱩᱱᱤᱭᱟᱜ ᱟᱫᱷᱟ ᱨᱮᱱᱟᱜ ᱟᱫᱷᱟ ᱨᱮᱱᱟᱜ ᱟᱫᱷᱟ ᱛᱮᱫ ᱦᱚᱸ ᱟᱵᱚ ᱫᱚ ᱵᱟᱝ ᱠᱟᱱᱟ ᱵᱚᱱ᱾ ᱡᱷᱚᱛᱚ ᱡᱤᱱᱤᱥ ᱪᱟᱭᱱᱟ ᱠᱷᱚᱡ ᱜᱮ᱾ ᱱᱤᱛᱚᱜ ᱡᱩᱫᱤ ᱢᱳᱵᱟᱭᱤᱞ ᱵᱚᱱ ᱨᱟᱲᱟ ᱜᱚᱫ ᱠᱟᱜᱼᱟ, ᱵᱮᱴᱨᱤ ᱦᱚᱸ ᱪᱟᱭᱱᱟ ᱠᱷᱚᱡ, ᱢᱳᱵᱟᱭᱤᱞ ᱦᱚᱸ ᱪᱟᱭᱱᱟ ᱠᱷᱚᱡ, ᱢᱳᱵᱟᱭᱤᱞ ᱨᱮᱱᱟᱜ ᱢᱮᱠᱥᱤᱢᱟᱢ ᱯᱟᱨᱴᱥ ᱪᱟᱭᱱᱟ ᱠᱷᱚᱡ᱾ ᱟᱨ ᱱᱟᱛᱮ ᱫᱚᱠᱚ ᱚᱞ ᱠᱟᱜᱼᱟ ᱢᱮᱰ ᱤᱱ ᱤᱱᱰᱤᱭᱟ᱾ ᱚᱱᱟ ᱢᱮᱰ ᱤᱱ ᱤᱱᱰᱤᱭᱟ ᱨᱮᱦᱚᱸ ᱚᱱᱟ ᱵᱷᱤᱛᱤᱨ ᱨᱟᱲᱟᱭ ᱛᱟᱵᱚᱱ ᱯᱮ, ᱢᱮᱠᱥᱤᱢᱟᱢ ᱯᱟᱨᱴᱥ ᱨᱮᱫᱚ ᱢᱮᱰ ᱤᱱ ᱪᱟᱭᱱᱟ ᱚᱞ ᱠᱚᱜᱼᱟ, ᱪᱮᱛᱟᱱ ᱨᱮ ᱛᱮᱫ ᱢᱮᱰ ᱤᱱ ᱤᱱᱰᱤᱭᱟ᱾ ᱩᱱᱠᱩ ᱜᱮᱠᱚ ᱵᱮᱱᱟᱣ ᱫᱟᱲᱮᱭᱟᱜ ᱠᱟᱱᱟ ᱡᱚᱛᱚ ᱡᱤᱱᱤᱥ, ᱟᱵᱚ ᱫᱚ ᱵᱟᱝ᱾ ᱛᱚ ᱱᱚᱜᱼᱚ ᱱᱚᱝᱠᱟ ᱠᱟᱛᱷᱟ, ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾